ᱦᱚᱞᱟ ᱣᱮᱥᱴ ᱵᱮᱝᱜᱚᱞ ᱯᱚᱱᱚᱛ ᱨᱤᱱᱤᱡ ᱨᱟᱡᱽ ᱫᱚᱨᱵᱟᱨᱤᱭᱟᱹ ᱢᱩᱠᱩᱞ ᱨᱚᱭ ᱵᱤᱡᱮᱯᱤ ᱫᱚᱞ ᱵᱟᱹᱜᱤ ᱠᱟᱛᱮ ᱴᱤᱮᱢᱥᱤ ᱫᱚᱞ ᱨᱮ ᱢᱮᱥᱟᱭᱮᱱᱟᱭ᱾ ᱱᱚᱣᱟ ᱢᱟᱲᱟᱝ ᱨᱮ ᱵᱤᱡᱮᱯᱤ ᱫᱚᱞ ᱨᱤᱱᱤᱡ ᱡᱚᱜᱚ ᱯᱟᱨᱥᱮᱛ ᱞᱮᱠᱟᱛᱮ ᱵᱟᱦᱮᱞ ᱞᱮᱱ ᱛᱟᱦᱮᱱᱮ᱾ ᱱᱤᱛᱚᱝ ᱞᱮᱠᱟᱱ ᱯᱚᱨᱤᱥᱛᱷᱤᱛᱤ ᱨᱮ ᱵᱤᱡᱮᱯᱤ ᱫᱚᱞ ᱨᱮ ᱚᱠᱚᱭ ᱦᱚᱸ ᱵᱟᱝ ᱠᱚ ᱛᱟᱦᱮᱱᱟ ᱢᱮᱱᱛᱮ ᱢᱩᱠᱩᱞ ᱨᱚᱭᱮ ᱢᱮᱱ ᱞᱮᱫᱟ᱾ तो बीजेपी छोड़ के तृणमूल में आया है और अभी बंगाल में जो स्थिति है, ये स्थिति में कोई बीजेपी छोड़ बीजेपी में रहेगा नहीं। ᱢᱩᱠᱩᱞ ᱨᱚᱭ ᱴᱤᱮᱢᱥᱤ ᱫᱚᱞ ᱨᱮ ᱢᱮᱥᱟᱭᱮᱱ ᱛᱟᱭᱚᱢ ᱵᱤᱡᱮᱯᱤ ᱫᱚᱞ ᱨᱤᱱᱤᱡ ᱱᱮᱛᱟ ᱚᱨᱡᱩᱱ ᱥᱤᱝ ᱛᱮᱨᱪᱷᱟ ᱛᱮᱨᱮᱝ ᱟᱠᱟᱫᱮᱭᱟᱭ᱾ ᱨᱟᱡᱽᱟᱹᱨᱤ ᱨᱮ ᱥᱩᱵᱤᱫᱷᱟᱵᱟᱫᱤ ᱦᱚᱲ ᱜᱮ ᱫᱚᱞ ᱠᱚ ᱵᱚᱫᱚᱞᱟ ᱢᱮᱱᱛᱮ ᱢᱮᱱ ᱞᱮᱫᱟᱭ᱾ सुविधावादी व्यक्ति राजनीति में जो होते हैं, वो इसी तरह का काम करते हैं। जब अभिषेक बनर्जी का तृणमूल में उदय हुआ, तो अभिषेक बनर्जी तो इनके बीच बड़ी अनबन थी और अभिषेक बनर्जी ने इनको धक्का देके घर से बाहर निकाला था। ᱢᱩᱠᱩᱞ ᱨᱚᱭ ᱴᱤᱮᱢᱥᱤ ᱫᱚᱞ ᱨᱮ ᱢᱮᱥᱟᱭᱮᱱ ᱠᱷᱟᱹᱛᱤᱨ ᱛᱮ ᱵᱤᱡᱮᱯᱤ ᱫᱚᱞ ᱨᱤᱱᱤᱡ ᱟᱨ ᱢᱤᱫᱴᱟᱝ ᱱᱮᱛᱟ ᱥᱟᱭᱚᱱᱛᱚᱱ ᱵᱟᱥᱩ ᱦᱚᱸ ᱟᱡᱟᱜ ᱢᱚᱱᱮᱨ ᱠᱟᱛᱷᱟ ᱫᱤᱥᱩᱣᱟᱹ ᱰᱚᱜᱚᱨᱤᱭᱟᱹ ᱴᱷᱮᱱᱮ ᱯᱷᱚᱴᱮᱞ ᱟᱠᱟᱫᱟ᱾ ᱢᱩᱠᱩᱞ ᱨᱚᱭ ᱵᱤᱡᱮᱯᱤ ᱫᱚᱞ ᱨᱮ ᱩᱱᱟᱹᱜ ᱥᱩᱵᱤᱥᱛᱟ ᱧᱟᱢ ᱛᱩᱞᱩᱡ ᱨᱮᱦᱚᱸ ᱪᱮᱫᱟᱜ ᱴᱤᱮᱢᱥᱤ ᱫᱚᱞ ᱨᱮ ᱢᱮᱥᱟᱭᱮᱱᱟᱭ ᱢᱮᱱᱛᱮ ᱠᱩᱠᱞᱤ ᱨᱟᱠᱟᱵ ᱟᱠᱟᱫᱟᱭ᱾ Why he is claiming all these things after 4 years of joining the party? He was made vice president, national vice president. He didn't refuse to shoulder the responsibility. So what is the reason? Even when he was offered to contest from Krishnanagar North with a BJP ticket for this assembly election, he didn't refuse. He could have refused on that time also. Delhi ᱯᱚᱱᱚᱛ ᱨᱤᱱ ᱦᱚᱲ ᱠᱚ ᱨᱮᱥᱚᱱ ᱦᱟᱛᱟᱣ ᱞᱟᱹᱜᱤᱫ ᱤᱛᱩᱱ ᱟᱥᱲᱟ ᱨᱮᱱᱟᱜ ᱵᱟᱦᱨᱮ ᱨᱮᱠᱚ ᱞᱟᱭᱤᱱ ᱛᱮᱠᱚ ᱛᱤᱸᱜᱩ ᱟᱠᱟᱱᱟ᱾ ᱢᱮᱱᱠᱷᱟᱱ ᱡᱟᱦᱟᱸᱭ ᱠᱚᱣᱟᱜ ᱟᱫᱷᱟᱨ ᱠᱟᱨᱰ ᱵᱟᱹᱱᱩᱜᱼᱟ, ᱩᱱᱠᱩ ᱞᱟᱭᱤᱱ ᱨᱮ ᱛᱟᱦᱮᱸ ᱛᱩᱞᱩᱡ ᱨᱮᱦᱚᱸ ᱨᱮᱥᱚᱱ ᱵᱟᱝ ᱠᱚ ᱧᱟᱢ ᱮᱫᱟ᱾ ᱚᱱᱟ ᱠᱷᱟᱹᱛᱤᱨ ᱛᱮ ᱟᱭᱢᱟ ᱦᱚᱲ ᱱᱤᱛ ᱟᱹᱰᱤ ᱡᱟᱞᱟ ᱨᱮ ᱢᱮᱱᱟᱜ ᱟᱠᱟᱫ ᱠᱚᱣᱟ᱾ 9 बजे से खड़े हैं सुबह से, रोज 4-5 दिन से आ रहे हैं, रोज वापस कर देते हैं। ना लोग लिख के डालते हैं यहाँ पे कि मतलब कि नहीं मिलेगा या किस टाइम मिलेगा, किस टाइम नहीं मिलेगा। और मेरा आधार कार्ड भी नहीं है, उसको लिए भी मना कर रहे हैं कि आधार कार्ड नहीं है जिसका, उसको नहीं मिलेगा। ᱥᱚᱢᱟᱡᱽ ᱥᱩᱥᱟᱹᱨᱤᱭᱟᱹ ᱥᱳᱱᱩ ᱥᱩᱫ ᱦᱩᱞᱜᱟᱹᱨᱤᱭᱟᱹ ᱵᱤᱨ ᱵᱤᱨᱥᱟ ᱢᱩᱱᱰᱟᱭᱤᱡ ᱡᱟᱭᱠᱚ ᱨᱟᱲ ᱯᱟᱲᱦᱟᱣ ᱦᱚᱪᱚᱭᱮᱭᱟᱭ ᱢᱮᱱᱛᱮ ᱴᱩᱭᱤᱴ ᱛᱟᱞᱟᱛᱮ ᱯᱷᱚᱴᱮᱞ ᱥᱚᱫᱚᱨ ᱟᱠᱟᱫᱼᱟᱭ᱾ ᱢᱤᱫᱴᱟᱝ ᱴᱤᱵᱷᱤ ᱪᱮᱱᱮᱞ ᱨᱮ ᱡᱤᱭᱟᱹᱛ ᱟᱠᱟᱱ ᱵᱤᱨᱥᱟ ᱢᱩᱱᱰᱟ ᱨᱤᱱ ᱜᱚᱲᱚᱢ ᱜᱤᱫᱽᱨᱟᱹ ᱟᱨ ᱡᱟᱭᱠᱚ ᱨᱟᱲ ᱠᱚᱣᱟᱜ ᱫᱩᱠ ᱟᱱᱟᱜ ᱪᱤᱛᱟᱹᱨ ᱧᱮᱞ ᱠᱟᱛᱮ ᱥᱳᱱᱩ ᱥᱩᱫ ᱩᱱᱠᱩ ᱜᱚᱲᱚ ᱥᱚᱯᱚᱦᱚᱫ ᱮᱢᱟ ᱠᱚ ᱨᱮᱱᱟᱝ ᱠᱟᱛᱷᱟᱭ ᱞᱟᱹᱭ ᱟᱠᱟᱫᱟ᱾ ᱯᱚᱞᱚᱢᱮᱱ 24 ᱴᱟᱲᱟᱝ ᱵᱷᱤᱛᱤᱨ ᱨᱮ ᱵᱷᱟᱨᱚᱛ ᱫᱤᱥᱚᱢ ᱨᱮ ᱱᱟᱣᱟ ᱛᱮ 34,332 ᱜᱚᱴᱟᱝ ᱦᱚᱲ ᱠᱳᱨᱳᱱᱟ ᱟᱡᱟᱨ ᱛᱮᱠᱚ ᱥᱤᱵᱟᱹᱲ ᱦᱚᱪᱚ ᱟᱠᱟᱱᱟ ᱟᱨ 4,002 ᱜᱚᱴᱟᱝ ᱦᱚᱲ ᱠᱚ ᱜᱚᱡ ᱜᱩᱨ ᱟᱠᱟᱱᱟ᱾ ᱱᱤᱛ ᱫᱷᱟᱹᱨᱤᱡ ᱛᱮ ᱵᱷᱟᱨᱚᱛ ᱫᱤᱥᱚᱢ ᱨᱮ ᱢᱚᱴ 24 ᱠᱳᱴᱤ 86 ᱞᱟᱠᱷ 304 ᱜᱚᱴᱟᱝ ᱵᱷᱮᱠᱥᱤᱱ ᱰᱚᱡᱽ ᱮᱢ ᱟᱠᱟᱱᱟ᱾ ᱢᱟᱲᱟᱝ ᱫᱚ ᱴᱨᱮᱱ ᱨᱮ ᱫᱮᱡᱚᱜ ᱞᱟᱹᱜᱤᱫ ᱛᱮ ᱠᱳᱨᱳᱱᱟ ᱨᱤᱯᱳᱨᱴ ᱩᱫᱩᱜ ᱞᱟᱹᱠᱛᱤ ᱛᱟᱦᱮᱸ ᱠᱟᱱᱟ, ᱢᱮᱱᱠᱷᱟᱱ ᱱᱤᱛ ᱴᱨᱮᱱ ᱨᱮ ᱫᱮᱡᱚᱜ ᱢᱟᱲᱟᱝ ᱨᱮᱜᱮ ᱦᱚᱲ ᱠᱚ ᱠᱳᱨᱳᱱᱟ ᱵᱷᱮᱠᱥᱤᱱᱮᱥᱚᱱ ᱨᱮᱱᱟᱜ ᱨᱤᱯᱳᱨᱴ ᱩᱫᱩᱜ ᱦᱩᱭᱩᱜ ᱛᱟᱠᱚᱣᱟ᱾ ᱱᱚᱣᱟ ᱞᱮᱠᱟᱱ ᱟᱹᱱᱟᱹᱨᱤ ᱴᱷᱟᱹᱣᱠᱟᱹ ᱟᱠᱟᱫᱟᱭ IRCTC᱾ ᱵᱚᱞᱤᱣᱩᱰ ᱨᱤᱱᱤᱡ ᱵᱷᱮᱴᱟᱨᱟᱱ ᱟᱠᱴᱚᱨ ᱫᱤᱞᱤᱯ ᱠᱩᱢᱟᱨ ᱢᱩᱢᱵᱟᱭ ᱨᱮᱱᱟᱝ ᱦᱤᱱᱫᱩᱡᱟ ᱦᱟᱥᱯᱟᱛᱟᱞ ᱠᱷᱚᱱᱮ ᱰᱤᱥᱪᱟᱨᱡᱽ ᱟᱠᱟᱱᱟ᱾ ᱠᱤᱪᱷᱩ ᱫᱤᱱ ᱞᱟᱦᱟᱨᱮ ᱥᱟᱦᱮᱫ ᱚᱠᱛᱮ ᱠᱚᱥᱴᱚᱭ ᱵᱩᱡᱷᱟᱹᱣᱮᱫ ᱠᱷᱟᱹᱛᱤᱨ ᱛᱮ ᱦᱟᱥᱯᱟᱛᱟᱞ ᱨᱮᱠᱚ ᱮᱰᱢᱤᱥᱚᱱ ᱞᱮᱫᱮᱭᱟ᱾ दिलीप साहब को डिस्चार्ज मिला है, हम लोग बहुत खुश हैं। आप सबका बहुत शुक्रिया जिन्होंने दुआ की है, हमारा साथ दिया है। दिलीप साहब को लंग्स के पास पानी भर गया था, लंग्स में, वो पानी बस निकाल दिया है। 2 दिन उन्होंने रेस्ट किया, अब घर जा रहे हैं। ᱟᱢ ᱟᱫᱢᱤ ᱯᱟᱨᱴᱤ ᱨᱤᱱᱤᱡ ᱛᱤᱨᱞᱟᱹ ᱱᱮᱛᱟ ᱵᱤᱡᱮᱯᱤ ᱫᱚᱞ ᱨᱤᱱ ᱱᱮᱛᱟ ᱠᱚᱭ ᱫᱤᱥᱩᱣᱟᱹ ᱰᱚᱜᱚᱨᱤᱭᱟᱹ ᱛᱟᱞᱟᱛᱮ ᱮᱜᱮᱨ ᱟᱠᱟᱫ ᱠᱚᱣᱟᱭ᱾ ᱵᱤᱡᱮᱯᱤ ᱫᱚᱞ ᱨᱤᱱ ᱱᱮᱛᱟ ᱫᱚ ᱥᱚᱲᱚᱠ ᱪᱷᱟᱯ ᱜᱩᱱᱰᱟ ᱠᱟᱱᱟ ᱠᱚ ᱢᱮᱱᱛᱮ ᱢᱮᱱ ᱞᱮᱫᱟᱭ᱾ One of the big issues that the people of Delhi, especially the women of Delhi, face when they step out of their homes. So you have all these lumpen elements, what you can call sadak chhap gunde, who are hanging around the roads, who misbehave, who use bad language, who get into fights. It seems as if that the central government has decided to occupy the role of these petty criminals, of these sadak chhap gundas, because that's the only thing that they seem to do. They are not governing the country. They are not preparing for a COVID third wave. They are not being able to vaccinate the country. They are not being able to run a PDS system. ᱚᱨᱩᱬᱟ ᱛᱟᱱᱣᱟᱨ ᱛᱟᱭᱠᱚᱱᱰᱳ ᱟᱛᱷᱞᱮᱴ ᱦᱤᱥᱟᱹᱵ ᱛᱮ ᱵᱷᱟᱨᱚᱛ ᱫᱤᱥᱚᱢ ᱠᱷᱚᱱ ᱯᱩᱭᱞᱩ ᱫᱷᱟᱣ ᱞᱟᱹᱜᱤᱫ ᱴᱳᱠᱤᱭᱳ ᱯᱟᱨᱟᱚᱞᱤᱢᱯᱤᱠ ᱨᱮ ᱥᱮᱞᱮᱫᱚᱜ ᱨᱮᱱᱟᱝ ᱫᱟᱣ ᱮ ᱧᱟᱢ ᱟᱠᱟᱫᱟ᱾ It's जब मैं फोर्थ क्लास में थी, तब से मैं गेम ही कर रही हूँ, बट तब एथलेटिक्स करती थी, मुझे पता नहीं था पैरा के बारे में। तो उसके बाद मैंने जनरल स्टार्ट करा, जनरल गेम मतलब जनरल ताइक्वांडो। तो उसमें कुछ हो नहीं रहा था, ओनली नेशनल तक जाके रह जाती थी, आगे जा नहीं पाती थी। तो फिर परविंदर बरार, उन्होंने मेरे को पैरा के बारे में बताया था। तो Para Taekwondo Association of India के हेड श्री स्वराज सिंह और सुखदेव राज जी से बात हुई, तो इन्होंने बताया कि पैरा भी गेम होता है ताइक्वांडो के लिए। तो हमने बात करी और फिर ताइक्वांडो स्टार्ट करा, क्योंकि सर स्टार्टिंग से मेरे को मार्शल आर्ट बहुत पसंद है, कि कहीं ना कहीं वो मेरे अंदर था कि मुझे करना है।